ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱢᱤᱫ ᱵᱷᱟᱨᱪᱩᱣᱟᱞ ᱫᱩᱯᱩᱲᱩᱵ ᱨᱮ ᱠᱳᱨᱳᱱᱟ ᱨᱮ ᱯᱟᱲᱟᱣ ᱟᱠᱟᱱ ᱠᱚᱣᱟᱜ ᱞᱮᱠᱷᱟ ᱡᱚᱛᱚ ᱠᱷᱚᱱᱟᱜ ᱰᱷᱮᱨ ᱱᱚᱝᱠᱟᱱ ᱮᱭᱟᱭ ᱜᱚᱴᱟᱝ ᱯᱚᱱᱚᱛ ᱟᱨ ᱛᱟᱞᱢᱟ ᱥᱟᱥᱮᱛ ᱴᱚᱴᱷᱟ ᱨᱮᱱ ᱢᱩᱠᱷᱭᱟᱹ ᱢᱚᱱᱛᱨᱤ ᱟᱨ ᱦᱚᱲᱢᱚ ᱥᱟᱶᱟᱨ ᱢᱚᱱᱛᱨᱤ ᱥᱟᱶ ᱚᱵᱚᱥᱛᱷᱟ ᱤᱫᱤ ᱠᱟᱛᱮ ᱜᱟᱯᱟᱞᱢᱟᱨᱟᱣᱟ᱾ ᱫᱤᱥᱚᱢ ᱡᱟᱠᱟᱛ ᱨᱮ ᱠᱳᱨᱳᱱᱟ ᱨᱮ ᱯᱟᱲᱟᱣ ᱟᱠᱟᱱᱟ ᱠᱚ 63 ᱦᱤᱸᱥ ᱠᱷᱚᱱᱟᱜ ᱦᱚᱸ ᱵᱟᱹᱲᱛᱤ᱾ ᱱᱚᱣᱟ ᱮᱭᱟᱭ ᱜᱚᱴᱟᱝ ᱯᱚᱱᱚᱛ ᱟᱨ ᱛᱟᱞᱢᱟ ᱥᱟᱥᱮᱛ ᱴᱚᱴᱷᱟ ᱨᱮ ᱢᱮᱱᱟᱜᱼᱟ᱾ ᱯᱚᱱᱚᱛ ᱠᱚᱫᱚ ᱢᱚᱦᱟᱨᱟᱥᱴᱨ, ᱚᱱᱫᱷᱨᱚ ᱯᱨᱚᱫᱮᱥ, ᱠᱚᱨᱱᱟᱴᱚᱠ, ᱩᱛᱛᱚᱨ ᱯᱨᱚᱫᱮᱥ, ᱛᱟᱢᱤᱞᱱᱟᱰᱩ, ᱫᱤᱞᱞᱤ ᱟᱨ ᱯᱟᱧᱡᱟᱵᱽ᱾ ᱫᱤᱥᱚᱢ ᱨᱮ ᱠᱳᱨᱳᱱᱟ ᱞᱚᱦᱚᱡᱩᱨᱤ ᱛᱮ ᱜᱚᱡ ᱟᱠᱟᱱ 37 ᱦᱤᱸᱥ ᱜᱮ ᱱᱚᱣᱟ ᱠᱚ ᱯᱚᱱᱚᱛ ᱨᱮᱱ ᱠᱟᱱᱟ ᱠᱚ᱾ ᱨᱟᱡᱽᱡᱚᱥᱚᱵᱷᱟ ᱨᱮ ᱠᱷᱚᱨᱚᱪ ᱵᱚᱨᱚᱡ ᱵᱟᱠᱷᱨᱟ ᱵᱤᱞ ᱚᱠᱟ ᱞᱮᱠᱟᱱᱟᱜ ᱦᱚᱸ ᱜᱟᱯᱟᱞᱢᱟᱨᱟᱣ ᱵᱟᱝ ᱠᱟᱛᱮ ᱜᱮ ᱥᱟᱭ ᱮᱢ ᱟᱠᱟᱱᱟ᱾ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱱᱚᱣᱟ ᱫᱤᱥᱟᱹ ᱵᱤᱞ ᱠᱚᱫᱚᱭ ᱥᱟᱢᱟᱝ ᱠᱮᱫᱟ᱾ ᱛᱟᱭᱚᱢ ᱥᱟᱱᱟᱢ ᱠᱚ ᱟᱛᱮ ᱚᱱᱟ ᱨᱮ ᱥᱟᱭ ᱠᱚ ᱮᱢ ᱠᱮᱫᱟ᱾ ᱢᱮᱱ ᱛᱚᱨᱟ ᱞᱮᱠ ᱠᱟᱱᱟ, ᱠᱷᱚᱨᱪᱟ ᱵᱟᱵᱚᱫ ᱵᱟᱠᱷᱨᱟ ᱨᱮᱱᱟᱜ 3 ᱱᱚᱢᱵᱚᱨ ᱵᱤᱞ ᱨᱮ 31 ᱢᱟᱨᱪ ᱠᱟᱹᱣᱰᱤ ᱥᱮᱨᱢᱟ ᱢᱩᱪᱟᱹᱫ ᱮᱱ ᱛᱟᱭᱚᱢ ᱨᱮᱦᱚᱸ ᱵᱷᱟᱨᱚᱛ ᱨᱮᱱᱟᱜ ᱢᱩᱨᱟᱹᱭ ᱠᱷᱚᱱᱟᱜ ᱡᱩᱫᱟᱹ ᱡᱩᱫᱟᱹ ᱡᱟᱭᱜᱟ ᱨᱮ ᱠᱷᱚᱨᱚᱪ ᱞᱟᱹᱜᱤᱫ ᱠᱟᱹᱣᱰᱤ ᱵᱟᱠᱷᱨᱟ ᱨᱮᱱᱟᱜ ᱟᱹᱨᱤ ᱢᱮᱱᱟᱜᱼᱟ᱾ ᱫᱤᱥᱚᱢ ᱨᱮ ᱢᱤᱫ ᱫᱤᱱ ᱨᱮ ᱚᱱᱢᱟᱱ 90,000 ᱢᱟᱱᱣᱟ ᱠᱳᱨᱳᱱᱟ ᱩᱱᱩᱪᱟᱹᱲ ᱛᱮᱠᱚ ᱞᱚᱦᱚᱡᱩᱨᱤ ᱞᱮᱱ ᱠᱚᱫᱚ ᱠᱚ ᱯᱷᱟᱹᱨᱭᱟᱹ ᱨᱩᱣᱟᱹᱲ ᱟᱠᱟᱱᱟ᱾ ᱱᱟᱣᱟ ᱠᱟᱨᱛᱮ 8347 ᱡᱚᱱᱟ ᱠᱳᱵᱷᱤᱰ-19 ᱨᱮᱠᱚ ᱯᱟᱲᱟᱣ ᱟᱠᱟᱱᱟ᱾ ᱱᱩᱠᱩ ᱜᱷᱟᱞᱚᱜ ᱱᱚᱣᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ 56,46,000 ᱠᱷᱚᱱᱟᱜ ᱦᱚᱸ ᱯᱟᱨᱚᱢ ᱟᱠᱟᱱᱟ ᱢᱮᱱᱛᱮ ᱛᱟᱞᱢᱟ ᱦᱚᱲᱢᱚ ᱥᱟᱶᱟᱨ ᱢᱚᱱᱛᱨᱚᱠᱟᱜ ᱰᱚᱜᱚᱨ ᱞᱮᱠᱟᱛᱮ ᱛᱮᱦᱮᱧ ᱥᱮᱛᱟᱜ ᱵᱟᱲᱟᱭ ᱧᱟᱢ ᱟᱠᱟᱱᱟ᱾ ᱱᱟᱣᱟ ᱠᱟᱨᱛᱮ 1,085 ᱡᱚᱱᱟ ᱠᱚ ᱜᱚᱡ ᱮᱱ ᱛᱟᱭᱚᱢ ᱜᱚᱡ ᱟᱠᱟᱱ ᱠᱚᱣᱟᱜ ᱜᱩᱴ ᱞᱮᱠᱷᱟ 90,000 ᱯᱟᱨᱚᱢ ᱮᱱᱟ᱾ ᱯᱚᱱᱚᱛ ᱨᱮ ᱱᱟᱣᱟ ᱠᱟᱨᱛᱮ 3,182 ᱡᱚᱱᱟ ᱠᱳᱵᱷᱤᱰ-19 ᱨᱮᱠᱚ ᱯᱟᱲᱟᱣ ᱮᱱ ᱛᱟᱭᱚᱢ ᱱᱚᱣᱟ ᱟᱡᱟᱨ ᱨᱮ ᱯᱟᱲᱟᱣ ᱟᱠᱟᱱ ᱠᱚᱣᱟᱜ ᱜᱩᱴ ᱞᱮᱠᱷᱟ 2,31,400 ᱠᱷᱚᱱᱟᱜ ᱦᱚᱸ ᱵᱟᱹᱲᱛᱤ ᱟᱠᱟᱱᱟ᱾ 3,047 ᱡᱚᱱᱟ ᱠᱚ ᱯᱷᱟᱹᱨᱭᱟᱹᱭᱮᱱ ᱛᱟᱭᱚᱢ ᱜᱩᱴ 2,02,030 ᱡᱚᱱᱟ ᱠᱚ ᱯᱷᱟᱹᱨᱭᱟᱹᱭᱮᱱᱟ᱾ ᱛᱮᱦᱮᱧ ᱟᱨᱦᱚᱸ 62 ᱡᱚᱱᱟ ᱠᱚ ᱜᱚᱡ ᱮᱱᱟ᱾ ᱱᱤᱛᱚᱜ ᱦᱟᱹᱵᱤᱡ ᱛᱮ ᱱᱩᱠᱩ ᱜᱷᱟᱞᱚᱜ ᱜᱚᱡ ᱟᱠᱟᱱᱟ ᱠᱚ 4,483 ᱡᱚᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱡᱟᱹᱛᱤᱭᱟᱹᱨᱤ ᱚᱱᱚᱬᱦᱤᱭᱟᱹ ᱨᱟᱢᱫᱷᱟᱨᱤ ᱥᱤᱝ ᱫᱤᱱᱠᱟᱨᱟᱜ ᱡᱟᱱᱟᱢ ᱢᱟᱦᱟ ᱨᱮ ᱜᱟᱹᱦᱤᱨ ᱥᱨᱚᱫᱷᱟᱭ ᱟᱸᱡᱽᱞᱮ ᱪᱟᱞ ᱠᱮᱫᱼᱟ᱾ ᱢᱟᱱᱚᱛᱟᱱ ᱢᱳᱫᱤ ᱫᱚᱭ ᱢᱮᱱ ᱠᱮᱫᱼᱟ, ᱟᱡᱟᱜ ᱚᱱᱚᱬᱦᱮ ᱫᱚ ᱮᱠᱮᱱ ᱥᱟᱶᱦᱮᱫ ᱥᱟᱹᱲᱤᱢ ᱮ ᱥᱟᱡᱟᱣ ᱟᱠᱟᱫᱼᱟ, ᱥᱟᱫᱷᱟᱨᱚᱱ ᱢᱟᱱᱣᱟ ᱠᱚᱦᱚᱸᱭ ᱩᱫᱽᱜᱟᱹᱣ ᱟᱠᱟᱫ ᱠᱚᱣᱟ᱾ ᱜᱮᱭᱟᱱᱯᱤᱴᱷ ᱥᱤᱨᱯᱷᱟᱹ ᱦᱟᱢᱮᱴᱤᱭᱟᱹ ᱱᱩᱭ ᱧᱩᱢ ᱩᱨᱩᱢ ᱦᱤᱱᱫᱤ ᱚᱱᱚᱬᱦᱤᱭᱟᱹ ᱫᱚ 1700 2008 ᱥᱟᱞᱮ ᱨᱮᱱᱟᱜ ᱛᱮᱦᱮᱧᱟᱜ ᱢᱟᱦᱟ ᱢᱟᱹᱦᱤᱛ ᱨᱮ ᱵᱤᱦᱟᱨ ᱨᱮᱱᱟᱜ ᱵᱮᱜᱩᱥᱟᱨᱟᱭ ᱡᱮᱞᱟ ᱨᱮ ᱡᱟᱱᱟᱢ ᱞᱮᱱᱟ᱾ ᱥᱮᱣᱟ ᱥᱚᱯᱛᱟᱦᱚ ᱧᱩᱛᱩᱢ ᱛᱮ ᱛᱮᱦᱮᱧ ᱧᱤᱫᱟᱹ 9 ᱴᱟᱲᱟᱝ ᱚᱠᱛᱚ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱡᱤᱵᱚᱱ ᱟᱨ ᱮᱱᱮᱢ ᱤᱫᱤ ᱠᱟᱛᱮ ᱠᱚᱨᱢᱚ ᱭᱳᱜᱤ ᱧᱩᱛᱩᱢᱟᱱᱟᱜ ᱢᱤᱫ ᱵᱤᱥᱮᱥ ᱵᱮᱛᱟᱨ ᱟᱠᱷᱲᱟ ᱩᱪᱷᱟᱹᱱᱚᱜᱼᱟ᱾ ᱠᱷᱚᱵᱚᱨ ᱵᱤᱵᱷᱟᱜᱽ ᱮ ᱥᱟᱯᱲᱟᱣ ᱟᱠᱟᱫ ᱱᱚᱣᱟ ᱟᱠᱷᱲᱟ ᱫᱚ ᱢᱤᱫ ᱫᱚᱢ ᱛᱮ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ, ᱥᱚᱧᱪᱚᱭᱤᱛᱟ, FM Rainbow ᱟᱨ DTH Bangla ᱨᱮ ᱩᱪᱷᱟᱹᱱᱚᱜᱼᱟ᱾ ᱯᱷᱮᱥᱵᱩᱠ ᱞᱟᱭᱤᱵᱷ ᱨᱮᱦᱚᱸ ᱚᱱᱟ ᱠᱚᱫᱚ ᱟᱸᱡᱚᱢᱚᱜᱼᱟ᱾ ᱠᱳᱨᱳᱱᱟ ᱦᱚᱭᱞᱟᱝ ᱛᱟᱞᱟ ᱛᱮᱜᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱯᱚᱱᱚᱛ ᱩᱛᱱᱟᱹᱣ ᱞᱟᱹᱜᱤᱫ ᱟᱹᱰᱤ ᱩᱥᱛᱟᱹᱭ ᱯᱟᱱᱛᱷᱟᱭ ᱩᱰᱷᱟᱹᱣ ᱟᱨᱮ ᱡᱷᱤᱡ ᱥᱟᱹᱜᱩᱱ ᱠᱮᱫᱼᱟ᱾ ᱱᱚᱵᱟᱱᱱᱚ ᱠᱷᱚᱱᱟᱜ ᱱᱚᱣᱟ ᱟᱠᱷᱲᱟ ᱫᱚᱭ ᱦᱩᱭ ᱮᱱᱟ ᱵᱷᱟᱨᱪᱩᱣᱟᱞ᱾ ᱱᱚᱣᱟ ᱠᱚ ᱢᱩᱫᱽᱨᱮ ᱢᱮᱱᱟᱜᱼᱟ ᱯᱚᱨᱤᱵᱮᱥ ᱵᱟᱱᱫᱷᱚᱵ ᱵᱟᱨᱭᱟ ᱯᱟᱱᱛᱷᱟ, ᱵᱟᱱ ᱛᱚᱞᱟ ᱪᱚᱨᱢᱚᱱᱚᱜᱚᱨᱤ ᱨᱮᱱᱟᱜ ᱚᱡᱽᱨᱟ ᱡᱚᱵᱽᱨᱟ ᱫᱤᱥᱟᱹ ᱠᱟᱹᱢᱤ ᱥᱤᱜᱤᱞ ᱟᱨ ᱯᱩᱨᱩᱵ ᱢᱮᱫᱽᱱᱤᱯᱩᱨ ᱨᱮ 200 ᱢᱮᱜᱟᱣᱟᱴ ᱨᱮᱱᱟᱜ ᱢᱤᱫ ᱪᱟᱸᱫᱚ ᱛᱟᱨᱟᱥ ᱵᱤᱡᱽᱞᱤ ᱯᱟᱱᱛᱷᱟ᱾ ᱢᱟᱨᱠᱤᱱ ᱫᱤᱥᱚᱢ ᱜᱚᱢᱠᱮ ᱢᱟᱱᱚᱛᱟᱱ ᱰᱳᱱᱟᱞᱰ ᱴᱨᱟᱢᱯ ᱫᱩᱠ ᱥᱚᱫᱚᱨ ᱠᱟᱛᱮ ᱢᱮᱱ ᱠᱮᱫᱼᱟ, ᱡᱮᱜᱮᱛᱟᱹᱨᱤ ᱠᱳᱵᱷᱤᱰ-19 ᱢᱟᱦᱟᱢᱟᱨᱤ ᱨᱮ ᱫᱤᱥᱚᱢ ᱢᱟᱦᱟᱞ ᱫᱚ ᱵᱮᱡᱤᱝ ᱜᱮ ᱱᱚᱣᱟ ᱨᱮᱱᱤᱡ ᱫᱟᱹᱭᱤ ᱞᱮᱠᱟᱛᱮ ᱪᱷᱟᱹᱴᱭᱟᱹᱨ ᱟᱠᱟᱫᱮᱭᱟᱭ᱾ ᱫᱤᱥᱚᱢ ᱢᱟᱦᱟᱞ ᱨᱮᱱᱟᱜ ᱢᱤᱫ ᱟᱠᱷᱲᱟ ᱨᱮᱱᱟᱜ ᱞᱟᱯᱷᱟᱝ ᱫᱷᱟᱯ ᱫᱩᱯᱩᱲᱩᱵ ᱨᱮ ᱢᱟᱱᱚᱛᱟᱱ ᱰᱳᱱᱟᱞᱰ ᱴᱨᱟᱢᱯ ᱫᱚᱭ ᱢᱮᱱ ᱠᱮᱫᱼᱟ, ᱪᱤᱱᱟ ᱥᱚᱨᱠᱟᱨ ᱟᱨ ᱡᱮᱜᱮᱛ ᱦᱚᱲᱢᱚ ᱥᱟᱶᱟᱨ ᱜᱟᱶᱛᱟ ᱦᱩ ᱫᱚ ᱵᱷᱩᱞ ᱠᱟᱛᱷᱟᱭ ᱢᱮᱱ ᱟᱠᱟᱫᱼᱟ ᱡᱮ ᱱᱚᱣᱟ ᱩᱱᱩᱪᱟᱹᱲ ᱫᱚ ᱢᱟᱱᱣᱟ ᱠᱷᱚᱱᱟᱜ ᱢᱟᱱᱣᱟ ᱨᱮ ᱩᱪᱟᱹᱲᱚᱜ ᱨᱮᱱᱟᱜ ᱚᱠᱟ ᱞᱮᱠᱟᱱ ᱯᱨᱚᱢᱟᱱ ᱜᱮ ᱵᱟᱹᱱᱩᱜᱼᱟ᱾ ᱫᱤᱥᱚᱢ ᱢᱟᱦᱟᱞ ᱫᱚ ᱱᱚᱣᱟ ᱫᱤᱥᱟᱹ ᱪᱤᱱ ᱵᱤᱨᱩᱫᱽ ᱨᱮ ᱯᱟᱹᱣᱲᱤ ᱞᱟᱦᱟᱭ ᱞᱟᱹᱠᱛᱤ ᱠᱟᱱᱟ ᱢᱮᱱᱛᱮ ᱩᱱᱤ ᱫᱚᱭ ᱢᱮᱱ ᱟᱠᱟᱫᱼᱟ᱾ ᱠᱳᱞᱠᱟᱛᱟ ᱱᱟᱭᱤᱴ ᱨᱟᱭᱰᱟᱨᱥ ᱫᱚ ᱦᱚᱞᱟ ᱧᱤᱫᱟᱹᱭ ᱡᱤᱛᱠᱟᱹᱨ ᱟᱠᱟᱱ ᱢᱩᱢᱵᱟᱭ ᱤᱱᱰᱤᱭᱟᱱᱥ ᱵᱤᱨᱩᱫᱽ ᱨᱮ IPL ᱡᱟᱨᱯᱟᱭ ᱮᱛᱚᱦᱚᱵᱟ᱾ ᱟᱵᱩ ᱫᱷᱟᱵᱤ ᱨᱮ ᱮᱦᱚᱵᱚᱜᱼᱟ ᱵᱷᱟᱨᱚᱛ ᱨᱮᱱᱟᱜ ᱚᱠᱛᱚ ᱞᱮᱠᱟᱛᱮ ᱥᱤᱸᱜᱟᱹᱲ 7 ᱴᱟᱲᱟᱝ 30 ᱴᱤᱲᱤᱡ ᱨᱮ᱾ ᱦᱟᱱᱛᱮ ᱥᱟᱨᱡᱟ ᱨᱮ ᱦᱚᱞᱟ ᱧᱤᱫᱟᱹ IPL match ᱨᱮ ᱨᱟᱡᱚᱥᱛᱷᱟᱱ ᱨᱚᱭᱟᱞᱥ ᱫᱚ 80 ᱨᱟᱱ ᱛᱮ ᱪᱮᱱᱱᱟᱭ ᱥᱩᱯᱟᱨ ᱠᱤᱝᱥ ᱮ ᱯᱟᱹᱦᱩᱲ ᱠᱮᱫᱮᱭᱟ᱾ ᱴᱚᱥ ᱨᱮ ᱫᱟᱲᱮ ᱠᱟᱛᱮ ᱪᱮᱱᱱᱟᱭ ᱥᱩᱯᱟᱨ ᱠᱤᱝᱥ ᱨᱮᱱᱤᱡ ᱠᱮᱯᱴᱮᱱ ᱢᱚᱦᱮᱱᱫᱨᱚ ᱥᱤᱝ ᱫᱷᱳᱱᱤ ᱫᱚ ᱨᱟᱡᱚᱥᱛᱷᱟᱱ ᱨᱚᱭᱟᱞ ᱫᱚ ᱵᱮᱴ ᱞᱟᱹᱜᱤᱫ ᱮ ᱱᱮᱣᱛᱟ ᱠᱮᱫᱮᱭᱟ᱾ ᱨᱟᱡᱚᱥᱛᱷᱟᱱ ᱫᱚ 20 ᱳᱵᱷᱟᱨ ᱨᱮ 7 ᱣᱤᱠᱮᱴ ᱯᱩᱪᱩᱡ 280 ᱨᱟᱱ ᱮ ᱦᱩᱴᱟᱹᱣ ᱨᱟᱠᱟᱵ ᱠᱮᱫᱟ᱾ ᱪᱮᱱᱱᱟᱭ ᱫᱚ ᱚᱱᱟ 6 ᱣᱤᱠᱮᱴ ᱯᱩᱪᱩᱡ 200 ᱨᱟᱠᱟᱵ᱾ ᱯᱚᱪᱷᱤᱢ ᱢᱮᱫᱽᱱᱤᱯᱩᱨ ᱨᱮᱱᱟᱜ ᱥᱟᱞᱵᱚᱱᱤ ᱵᱞᱚᱠ ᱨᱮ ᱢᱮᱱᱟᱜ ᱜᱟᱭᱜᱷᱟᱴᱟ ᱟᱹᱛᱩ ᱨᱮ 52 ᱜᱚᱴᱟᱝ ᱟᱹᱫᱤᱵᱟᱹᱥᱤ ᱜᱷᱟᱨᱚᱸᱡᱽ ᱠᱚ ᱟᱯᱱᱮ ᱛᱮ ᱟᱹᱥᱩᱞᱚᱜ ᱞᱟᱹᱜᱤᱫ ᱯᱚᱱᱚᱛ ᱥᱚᱨᱠᱟᱨᱟᱜ ᱪᱟᱥ ᱫᱚᱯᱛᱚᱨᱟᱜ ᱵᱷᱩᱢᱤ ᱥᱚᱝᱨᱚᱠᱷᱚᱱ ᱪᱟᱸᱜᱟᱣᱟᱜ ᱠᱩᱨᱩᱢᱩᱴᱩ ᱛᱮ 32 ᱦᱮᱠᱴᱚᱨ ᱦᱟᱥᱟ ᱨᱮ ᱠᱟᱹᱡᱩ ᱵᱟᱫᱟᱢ ᱨᱮᱭᱟᱜ ᱵᱟᱜᱟᱱ ᱵᱮᱱᱟᱣ ᱟᱠᱟᱱᱟ᱾ ᱵᱤᱫᱷᱟᱱ ᱪᱚᱱᱫᱨᱚ ᱪᱟᱥ ᱡᱮᱜᱮᱛ ᱵᱤᱨᱫᱟᱹᱜᱟᱲ ᱥᱟᱶ ᱡᱩᱢᱤᱫ ᱠᱩᱨᱩᱢᱩᱴᱩ ᱛᱮ ᱯᱚᱱᱚᱛ ᱥᱚᱨᱠᱟᱨᱟᱜ ᱵᱷᱩᱢᱤ ᱥᱚᱝᱨᱚᱠᱷᱚᱱ ᱪᱟᱸᱜᱟ ᱫᱚ ᱱᱚᱣᱟ ᱯᱟᱱᱛᱷᱟ ᱛᱟᱞᱟᱛᱮ ᱦᱮᱸᱥᱮᱞ ᱫᱟᱨᱮ ᱨᱚᱦᱚᱭ ᱠᱟᱛᱮ ᱵᱮᱲᱦᱟᱭ ᱟᱹᱪᱩᱨ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আকাশবাণী কলকাতা, শুনছেন সাঁওতালি অনুষ্ঠান। ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫ ᱛᱟᱵᱚᱱᱟ᱾ ᱱᱤᱛ ᱟᱸᱡᱚᱢ ᱛᱟᱵᱚᱱ ᱯᱮ ᱞᱚᱠᱠᱷᱚᱱ ᱢᱟᱱᱰᱤᱭᱟᱜ ᱫᱚᱝ ᱥᱮᱨᱮᱧ᱾ ᱵᱟᱦᱟ ᱠᱷᱚᱱᱟᱝ ᱵᱷᱟᱶᱟᱨ ᱥᱟᱹᱜᱟᱹᱭ᱾ ᱯᱤᱭᱳ ᱱᱟᱞᱚ ᱯᱤᱭᱳ ᱯᱤᱭᱳᱭᱟ, ᱠᱩᱸᱣᱟᱨᱤ ᱢᱚᱱ ᱯᱤᱭᱳ ᱦᱟᱞᱮ ᱰᱟᱞᱮ, ᱠᱩᱸᱣᱟᱨᱤ ᱢᱚᱱ ᱯᱤᱭᱳ ᱦᱟᱞᱮ ᱰᱟᱞᱮ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱨᱤᱱᱤᱡ ᱯᱮᱲᱟ ᱱᱚᱣᱟ ᱨᱮ ᱱᱮᱣᱛᱟ ᱦᱩᱭ ᱟᱠᱟᱱᱟ ᱡᱚᱵᱟ ᱦᱮᱢᱵᱽᱨᱚᱢ᱾ ᱡᱚᱵᱟ, ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱟᱢ ᱟᱞᱮᱭᱟᱜ ᱱᱮᱣᱛᱟ ᱧᱟᱢ ᱠᱟᱛᱮᱢ ᱦᱮᱡ ᱥᱮᱴᱮᱨ ᱟᱠᱟᱱᱟ ᱥᱴᱩᱰᱤᱭᱳ ᱨᱮ᱾ ᱟᱢ ᱫᱚ ᱱᱤᱛᱚᱜ ᱫᱚ ᱪᱮᱫ ᱮᱢ ᱪᱤᱠᱟᱹᱭᱟ? ᱯᱟᱲᱦᱟᱜ ᱠᱟᱹᱱᱟᱹᱧ, ᱥᱮᱨᱮᱧ ᱮᱫᱟᱹᱧ, ᱱᱤᱭᱟᱹ ᱜᱮ᱾ ᱪᱮᱫ ᱨᱮᱢ ᱯᱟᱲᱦᱟᱜ ᱠᱟᱱᱟ? BA third year, Belda ᱠᱚᱞᱮᱡᱽ᱾ ᱟᱪᱪᱷᱟ, ᱚᱲᱟᱜ ᱛᱟᱢ ᱫᱚ ᱚᱠᱟᱨᱮ? ᱤᱧᱟᱹᱜ ᱚᱲᱟᱜ ᱫᱚ ᱫᱟᱸᱛᱚᱱ, ᱯᱚᱥᱪᱤᱢ ᱢᱮᱫᱽᱱᱤᱯᱩᱨ᱾ ᱚᱲᱟᱜ ᱨᱮ ᱚᱠᱚᱭ ᱠᱚ ᱢᱮᱱᱟᱜ ᱠᱚᱣᱟ? ᱵᱟᱵᱟ, ᱢᱟ, ᱫᱟᱫᱟ᱾ ᱯᱟᱲᱦᱟᱣ ᱥᱟᱶᱛᱮ ᱟᱨ ᱪᱮᱫ ᱠᱚᱢ ᱪᱤᱠᱟᱹᱭᱟ? ᱯᱟᱲᱦᱟᱣ ᱥᱟᱶᱛᱮ ᱮᱭ ᱥᱮᱨᱮᱧ ᱜᱮᱛᱚ ᱤᱧᱟᱹᱜ ᱯᱟᱲᱦᱟᱣ ᱠᱟᱪᱷᱟ ᱠᱟᱪᱷᱤ ᱫᱚ ᱢᱩᱞ ᱫᱚ ᱥᱮᱨᱮᱧ᱾ ᱟᱪᱪᱷᱟ᱾ ᱚᱱᱟ ᱪᱷᱟᱲᱟ ᱫᱚ ᱮᱱᱮᱡ ᱠᱚᱦᱚᱧ ᱠᱩᱥᱤᱭᱟᱜ ᱜᱮᱭᱟ, ᱰᱟᱱᱥ, ᱛᱟᱨᱯᱚᱨᱮ ᱮᱭ ᱦᱚᱵᱤ ᱫᱚ ᱦᱩᱭᱩᱜ ᱠᱟᱱᱟ ᱴᱨᱟᱵᱷᱮᱞᱤᱝ ᱠᱚ, ᱮᱭ ᱥᱚᱵ᱾ ᱵᱤᱥᱮᱥ ᱠᱚᱨᱮ ᱥᱟᱶᱛᱟ ᱪᱮᱛᱟᱱ ᱤᱫᱤ ᱠᱟᱛᱮ ᱥᱮᱨᱮᱧ ᱠᱚ, ᱠᱤᱝᱵᱟ ᱥᱟᱶᱛᱟ ᱨᱮᱱᱟᱜ, ᱟᱵᱚ ᱥᱟᱶᱛᱟ ᱨᱮᱱᱟᱜ ᱠᱟᱞᱪᱟᱨ ᱤᱫᱤ ᱠᱟᱛᱮ ᱵᱮᱥᱤ ᱮᱠᱥᱟᱭᱴᱮᱰ ᱦᱤᱱᱟᱹᱧᱟ ᱟᱨ ᱪᱮᱫ᱾ ᱟᱪᱪᱷᱟ, ᱥᱮᱨᱮᱧ ᱨᱮᱱᱟᱜ ᱠᱟᱛᱷᱟᱢ ᱞᱟᱹᱭ ᱠᱮᱫᱟ, ᱥᱮᱨᱮᱧ ᱫᱚ ᱪᱮᱫ ᱠᱚ ᱥᱮᱨᱮᱧ ᱠᱚᱢ ᱵᱟᱰᱟᱭᱟ? ᱥᱮᱨᱮᱧ ᱫᱚ ᱫᱚᱝ, ᱞᱟᱜᱽᱲᱮ ᱟᱨ ᱵᱟᱝᱞᱟ ᱥᱮᱨᱮᱧ, ᱟᱫᱷᱩᱱᱤᱠ ᱥᱮᱨᱮᱧ, ᱠᱤᱝᱵᱟ ᱱᱚᱡᱽᱨᱩᱞ ᱜᱤᱛᱤ, ᱥᱭᱟᱢᱟ ᱥᱚᱝᱜᱤᱛ, ᱨᱚᱵᱤᱱᱫᱨᱚ ᱥᱚᱝᱜᱤᱛ᱾ ᱟᱪᱪᱷᱟ, ᱱᱚᱜᱼᱚᱭ ᱨᱚᱵᱤᱱᱫᱨᱚ ᱥᱚᱝᱜᱤᱛ, ᱱᱚᱡᱽᱨᱩᱞ ᱜᱤᱛᱤ ᱨᱮᱱᱟᱜ ᱠᱟᱛᱷᱟ ᱠᱚᱢ ᱞᱟᱹᱭ ᱠᱮᱫᱟ, ᱱᱚᱣᱟ ᱫᱚ ᱥᱮᱬᱟ ᱟᱠᱟᱫᱟᱢ ᱡᱟᱦᱟᱸ ᱨᱮ? ᱦᱮᱸ, ᱦᱮᱸ᱾ ᱚᱠᱟ ᱠᱷᱚᱱᱟᱜ? ᱟᱞᱮ ᱚᱱᱛᱚᱨᱟ ᱢᱤᱭᱩᱡᱤᱠ ᱦᱮᱱᱟᱜᱼᱟ, ᱟᱞᱮᱭᱤᱡ ᱥᱮᱨ ᱠᱟᱞᱤᱯᱚᱫᱚ ᱢᱟᱱᱱᱟ, ᱩᱱᱤᱭᱟᱜ ᱜᱚᱲᱚ ᱥᱚᱯᱚᱦᱚᱫ ᱛᱮᱜᱤᱧ ᱥᱮᱬᱟ ᱟᱠᱟᱫᱟ ᱟᱨ ᱚᱸᱰᱮ ᱠᱷᱚᱱᱟᱜ ᱜᱮ ᱢᱟᱱᱮ ᱚᱱᱟ ᱨᱮᱱᱟᱜ ᱰᱤᱯᱞᱳᱢᱟᱧ ᱠᱚᱨᱟᱣ ᱟᱠᱟᱫᱟ᱾ ᱟᱪᱪᱷᱟ, ᱛᱚ ᱥᱮᱨᱮᱧ ᱤᱫᱤ ᱠᱟᱛᱮ ᱱᱤᱛᱚᱜ ᱮᱢ ᱠᱟᱹᱢᱤ ᱠᱟᱱᱟ? ᱦᱮᱸ᱾ ᱟᱨ ᱡᱟᱦᱟᱱᱟᱜ ᱥᱴᱮᱡᱽ ᱯᱨᱳᱜᱨᱟᱢ ᱠᱚᱢ ᱠᱚᱨᱟᱣ ᱵᱟᱲᱟ ᱟᱠᱟᱫᱟ? ᱦᱮᱸ, ᱦᱮᱸ᱾ ᱟᱪᱪᱷᱟ, ᱚᱠᱟ ᱠᱚᱨᱮᱢ ᱠᱚᱨᱟᱣ ᱟᱠᱟᱫᱟ ᱥᱴᱮᱡᱽ? ᱥᱴᱮᱡᱽ ᱯᱨᱳᱜᱨᱟᱢ ᱠᱚᱫᱚ ᱠᱞᱟᱵᱽ ᱨᱮ ᱡᱚᱠᱷᱚᱱ ᱮᱭ ᱯᱩᱡᱟᱹ ᱨᱮ ᱚᱱᱩᱥᱴᱷᱟᱱ ᱠᱚ ᱦᱩᱭᱩᱜᱼᱟ, ᱮᱪᱷᱟᱲᱟ ᱥᱠᱩᱞ ᱠᱚᱨᱮ ᱡᱚᱠᱷᱚᱱ ᱵᱚᱨᱥᱚ ᱯᱩᱨᱛᱤ ᱥᱩᱨᱩᱜᱼᱟ, ᱛᱚᱠᱷᱚᱱ ᱦᱚᱦᱚᱣᱟᱹᱧᱟ ᱠᱚ ᱡᱚᱠᱷᱚᱱ, ᱛᱚᱠᱷᱚᱱᱤᱧ ᱯᱟᱨᱯᱷᱚᱨᱢᱮᱱᱥ ᱤᱧ ᱥᱮᱱᱚᱜᱼᱟ, ᱯᱟᱨᱯᱷᱚᱨᱢᱮᱱᱥ ᱠᱷᱟᱹᱛᱤᱨ ᱟᱨ ᱪᱮᱫ᱾ ᱟᱪᱪᱷᱟ, ᱟᱪᱪᱷᱟ, ᱟᱞᱮ ᱴᱷᱮᱡ ᱰᱚᱜᱚᱨ ᱢᱮᱱᱟᱜᱼᱟ, ᱟᱢ ᱢᱤᱫᱴᱟᱝ ᱨᱤᱭᱮᱞᱤᱴᱤ ᱥᱳ ᱨᱮᱦᱚᱸ ᱫᱟᱣ ᱮᱢ ᱦᱟᱛᱟᱣ ᱟᱠᱟᱫᱟ᱾ ᱦᱮᱸ, ᱦᱮᱸ᱾ ᱛᱚ ᱚᱱᱟ ᱨᱮᱱᱟᱜ ᱠᱟᱹᱴᱤᱡ ᱚᱵᱷᱤᱜᱽᱜᱚᱛᱟ ᱵᱟᱰᱟᱭ ᱥᱟᱱᱟᱭᱮᱫ ᱞᱮᱭᱟ, ᱪᱮᱫ ᱞᱮᱠᱟ ᱠᱟᱛᱮ ᱚᱸᱰᱮ ᱫᱚ ᱫᱟᱣ ᱮᱢ ᱧᱟᱢ ᱞᱮᱫᱟ? ᱚᱸᱰᱮ ᱫᱚ ᱴᱤᱵᱷᱤ ᱨᱮ ᱨᱤᱭᱮᱞᱤᱴᱤ ᱥᱳ ᱦᱩᱭ ᱨᱮᱱᱟᱜ ᱮᱰ ᱠᱚ ᱮᱢ ᱞᱮᱫᱟ᱾ ᱟᱫᱚ ᱚᱱᱟ ᱧᱮᱞ ᱠᱟᱛᱮᱫ ᱜᱮ ᱟᱞᱮᱭᱟᱜ ᱵᱮᱞᱫᱟ ᱨᱮ ᱦᱩᱭ ᱞᱮᱱᱟ, ᱚᱸᱰᱮ ᱚᱰᱤᱥᱚᱱ ᱮᱢ ᱠᱟᱛᱮ, ᱛᱟᱨᱯᱚᱨᱮ ᱟᱵᱟᱨ ᱠᱳᱞᱠᱟᱛᱟ ᱨᱮ ᱵᱟᱨ ᱫᱷᱟᱣ ᱚᱰᱤᱥᱚᱱ ᱮᱢ ᱠᱟᱛᱮ ᱥᱤᱞᱮᱠᱴ ᱦᱩᱭ ᱟᱠᱟᱱᱟ ᱟᱨ ᱪᱮᱫ᱾ ᱚᱸᱰᱮ ᱟᱭᱢᱟᱢ ᱥᱮᱨᱮᱧ ᱟᱠᱟᱫᱟ? ᱦᱮᱸ, ᱚᱸᱰᱮ ᱫᱚ ᱯᱷᱳᱠ ᱥᱮᱨᱮᱧ ᱠᱚ ᱞᱟᱹᱭᱟᱫᱤᱧ ᱛᱟᱦᱮᱸᱫ᱾ ᱟᱫᱚ ᱠᱚ ᱞᱟᱹᱭᱮᱜᱼᱟ, "ᱟᱯᱮᱭᱟᱜ ᱥᱟᱱᱛᱟᱞᱤ ᱵᱷᱟᱥᱟ ᱛᱮᱦᱚᱸᱢ ᱥᱮᱨᱮᱧ ᱫᱟᱲᱮᱭᱟᱜᱼᱟ᱾" ᱟᱫᱚ ᱥᱟᱱᱛᱟᱞᱤ ᱛᱮᱜᱤᱧ ᱥᱮᱨᱮᱧ ᱞᱮᱜᱼᱟ ᱢᱟᱲᱟᱝ ᱫᱚ᱾ ᱛᱟᱨᱯᱚᱨᱮ ᱚᱸᱰᱮ ᱦᱚᱸ ᱢᱤᱫᱴᱤᱡ ᱦᱤᱱᱫᱤ ᱥᱮᱨᱮᱧ, ᱛᱟᱨᱯᱚᱨᱮ ᱟᱨ ᱟᱵᱚᱣᱟᱜ ᱥᱟᱱᱛᱟᱞᱤ ᱥᱮᱨᱮᱧ ᱜᱤᱧ ᱥᱮᱨᱮᱧ ᱟᱠᱟᱫᱟ᱾ ᱚᱸᱰᱮ ᱨᱤᱭᱮᱞᱤᱴᱤ ᱥᱳ ᱨᱮ ᱟᱢᱟᱜ ᱯᱚᱡᱤᱥᱚᱱ ᱪᱮᱫ ᱞᱮᱠᱟ ᱛᱟᱦᱮᱸ ᱠᱟᱱ ᱛᱟᱢᱟ? ᱚᱸᱰᱮ ᱫᱚ ᱠᱚᱢᱯᱤᱴᱤᱥᱚᱱ ᱞᱮᱠᱟ ᱫᱚ ᱵᱟᱝ ᱦᱩᱭ ᱞᱮᱱᱟ᱾ ᱟᱪᱪᱷᱟ᱾ ᱡᱟᱥᱴ ᱚᱰᱤᱥᱚᱱ, ᱢᱟᱱᱮ ᱚᱱᱟ ᱜᱮᱠᱚ ᱞᱟᱹᱭᱟᱜ ᱠᱟᱱᱟ ᱠᱚᱢᱯᱤᱴᱤᱥᱚᱱ ᱫᱚ᱾ ᱟᱪᱪᱷᱟ᱾ ᱢᱟᱱᱮ ᱩᱱᱟᱹᱜ ᱦᱚᱲ ᱵᱷᱤᱛᱤᱨ ᱠᱷᱚᱱ ᱟᱞᱮ ᱥᱤᱞᱮᱠᱴ ᱠᱟᱛᱮ ᱚᱸᱰᱮ ᱞᱮ ᱯᱟᱨᱯᱷᱚᱨᱢ ᱟᱠᱟᱫᱟ, ᱱᱚᱣᱟ ᱜᱮ ᱟᱹᱰᱤ ᱢᱟᱨᱟᱝ ᱨᱮᱱᱟᱜ ᱠᱟᱛᱷᱟ᱾ ᱥᱮᱨᱮᱧ ᱫᱚ ᱚᱠᱟ ᱠᱷᱚᱱᱟᱜ ᱮᱢ ᱥᱮᱬᱟ ᱟᱠᱟᱫᱟ? ᱥᱮᱨᱮᱧ ᱫᱚ ᱯᱨᱚᱛᱷᱚᱢ ᱫᱚ ᱤᱧᱤᱡ ᱥᱮᱨ ᱛᱟᱦᱮᱸ ᱞᱮᱱᱟᱭ᱾ ᱯᱨᱚᱯᱷᱩᱞᱞᱚ ᱜᱷᱚᱲᱟᱭ ᱛᱟᱹᱠᱤᱱ ᱧᱩᱛᱩᱢ, ᱩᱱᱠᱤᱱ ᱫᱚ ᱱᱤᱛᱚᱜ ᱫᱚ ᱵᱟᱹᱱᱩᱜ ᱠᱤᱱᱟ, ᱜᱚᱛᱚ ᱟᱠᱟᱱᱟ ᱠᱤᱱ᱾ ᱩᱱᱠᱤᱱ ᱴᱷᱮᱱ ᱠᱷᱚᱱᱟᱜ ᱜᱮ ᱯᱨᱚᱛᱷᱚᱢ ᱫᱚ ᱦᱟᱛᱮ ᱠᱷᱲᱤ ᱟᱨ ᱪᱮᱫ᱾ ᱛᱤᱥ ᱠᱷᱚᱱᱟᱜ ᱛᱮ, ᱛᱤᱱᱟᱹᱜ ᱜᱟᱱ ᱩᱢᱮᱨ ᱠᱷᱚᱱᱟᱜ ᱟᱢ ᱥᱮᱨᱮᱧ ᱮᱢ ᱥᱮᱬᱟ ᱟᱠᱟᱫᱟ? ᱮᱭ 6 ᱨᱮ ᱡᱚᱠᱷᱚᱱᱤᱧ ᱯᱟᱲᱦᱟᱜ ᱛᱟᱦᱮᱸᱫ᱾ ᱟᱨ ᱥᱴᱮᱡᱽ ᱯᱨᱳᱜᱨᱟᱢ ᱠᱚᱫᱚ ᱛᱤᱥ ᱠᱷᱚᱱᱟᱜ ᱮᱢ ᱮᱦᱚᱵ ᱟᱠᱟᱫᱟ? ᱥᱴᱮᱡᱽ ᱯᱨᱳᱜᱨᱟᱢ ᱠᱚᱫᱚ 9 ᱠᱷᱚᱱᱟᱜ᱾ ᱛᱚᱠᱷᱚᱱ ᱠᱷᱚᱱᱟᱜ ᱜᱮ ᱥᱴᱮᱡᱽ ᱨᱮᱫᱚ ᱟᱢᱟᱜ ᱵᱷᱟᱜᱮᱢ ᱠᱚᱨᱟᱣ ᱮᱫᱟ? ᱦᱮᱸ, ᱛᱚᱠᱷᱚᱱ ᱫᱚ ᱵᱷᱟᱜᱮ ᱵᱟᱹᱧ ᱠᱚᱨᱟᱣ ᱮᱫ ᱛᱟᱦᱮᱸᱫ᱾ ᱟᱪᱪᱷᱟ᱾ ᱢᱟᱱᱮ ᱛᱚᱠᱷᱚᱱ ᱫᱚ ᱮᱭ ᱥᱩᱨᱩ ᱠᱟᱱᱟ ᱡᱮ ᱥᱮᱨᱮᱧᱤᱧ ᱪᱮᱫᱚᱜ ᱠᱟᱱᱟ, ᱨᱤᱭᱮᱞᱤᱴᱤ ᱥᱳ ᱨᱤᱧ ᱮᱴᱮᱱᱰ ᱮᱫᱟ, ᱥᱟᱦᱚᱥ ᱦᱩᱭ ᱠᱷᱟᱹᱛᱤᱨ ᱠᱤᱪᱷᱩ ᱵᱟᱲᱟᱭ ᱛᱮᱱᱟᱜ ᱮᱠᱥᱯᱤᱨᱤᱭᱮᱱᱥ, ᱤᱱᱟᱹ ᱠᱚᱜᱮ᱾ ᱟᱪᱪᱷᱟ, ᱱᱚᱜᱼᱚᱭ ᱡᱮ ᱨᱤᱭᱮᱞᱤᱴᱤ ᱥᱳ ᱨᱮ ᱟᱢ ᱫᱟᱣᱮᱢ ᱦᱟᱛᱟᱣ ᱞᱮᱫᱟ, ᱚᱸᱰᱮ ᱩᱱᱠᱩ ᱥᱟᱶ ᱮᱴᱟᱜ ᱠᱚᱫᱚ ᱢᱟ ᱢᱚᱱᱮ ᱦᱚᱭ ᱮᱴᱟᱜ ᱫᱤᱠᱩ ᱠᱚ ᱛᱟᱦᱮᱸ ᱠᱟᱱᱟ ᱠᱚ, ᱟᱨ ᱟᱢ ᱢᱤᱫᱴᱟᱝ ᱦᱚᱲ ᱠᱩᱲᱤ ᱜᱤᱫᱽᱨᱟᱹ ᱦᱩᱭ ᱠᱟᱛᱮ ᱩᱱᱠᱩ ᱛᱟᱞᱟᱨᱮ ᱟᱢᱮᱢ ᱛᱟᱦᱮᱸ ᱠᱟᱱᱟ, ᱚᱸᱰᱮ ᱟᱢᱟᱜ ᱟᱹᱱᱟᱹᱭᱠᱟᱹᱣ ᱪᱮᱫ ᱞᱮᱠᱟ ᱛᱟᱦᱮᱸ ᱠᱟᱱᱟ? ᱟᱢᱟᱜ ᱩᱱᱠᱩ ᱥᱟᱶ ᱟᱢᱟᱜ ᱢᱮᱞᱢᱮᱥ? ᱦᱮᱸ, ᱟᱹᱰᱤ ᱜᱮ ᱠᱚᱴᱷᱤᱱ ᱜᱮ ᱛᱟᱦᱮᱸ ᱞᱮᱱᱟ᱾ ᱟᱫᱚ ᱩᱱᱠᱩ ᱦᱚᱭᱛᱳ ᱤᱧ ᱢᱚᱱᱮᱭᱮᱫ ᱛᱟᱦᱮᱸᱧ ᱩᱱᱠᱩ ᱫᱚ ᱵᱷᱟᱜᱮ ᱠᱚ ᱥᱮᱨᱮᱧᱟ, ᱤᱧ ᱚᱱᱠᱟ ᱥᱮᱨᱮᱧ ᱩᱱᱠᱩ ᱥᱟᱞᱟᱜ ᱦᱚᱭᱛᱳ ᱵᱟᱹᱧ ᱫᱟᱲᱮᱭᱟᱜ ᱠᱟᱱ ᱛᱟᱦᱮᱸᱫ᱾ ᱡᱮᱦᱮᱛᱩ ᱤᱧᱟᱹᱜ ᱢᱟ ᱡᱟᱥᱴ ᱥᱩᱨᱩ ᱞᱟᱹᱭ ᱞᱮᱠᱷᱟᱱ᱾ ᱟᱫᱚ ᱯᱚᱨᱮ ᱯᱚᱨᱮ ᱛᱮ ᱡᱚᱠᱷᱚᱱ ᱵᱷᱟᱜᱤᱧ ᱥᱮᱨᱮᱧ ᱠᱮᱜᱼᱟ, ᱛᱚᱠᱷᱚᱱ ᱫᱚ ᱚᱱᱠᱟ ᱟᱱᱠᱚᱢᱯᱷᱚᱨᱴᱮᱵᱚᱞ ᱫᱚ ᱵᱟᱹᱧ ᱵᱩᱡᱷᱟᱹᱣᱮᱫ ᱛᱟᱦᱮᱸᱫ᱾ ᱯᱨᱚᱛᱷᱚᱢ ᱯᱨᱚᱛᱷᱚᱢ ᱫᱚ ᱚᱱᱠᱟ ᱮᱴᱠᱮᱴᱚᱬᱮ ᱦᱩᱭᱩᱜ ᱠᱟᱱ ᱜᱮ ᱛᱟᱦᱮᱸᱫ ᱡᱮ ᱤᱧ ᱜᱮ ᱥᱩᱫᱷᱩ ᱥᱟᱱᱛᱟᱲ ᱟᱨ ᱡᱷᱚᱛᱚ ᱦᱚᱲ ᱫᱚ ᱫᱤᱠᱩ, ᱥᱚᱢᱚᱥᱥᱟ ᱫᱚ ᱦᱩᱭᱩᱜ ᱜᱮᱭᱟ᱾ ᱟᱪᱪᱷᱟ, ᱚᱸᱰᱮ ᱫᱚ ᱪᱮᱫ ᱠᱚᱢ ᱥᱮᱨᱮᱧ ᱞᱮᱫᱟ? ᱚᱸᱰᱮ ᱫᱚ ᱨᱚᱵᱤᱱᱫᱨᱚ ᱥᱚᱝᱜᱤᱛ, ᱞᱳᱠᱚᱜᱤᱛᱤ, ᱟᱫᱷᱩᱱᱤᱠ᱾ ᱱᱚᱰᱮ ᱦᱚᱸ ᱢᱤᱫᱴᱟᱝ ᱨᱚᱵᱤᱱᱫᱨᱚ ᱥᱚᱝᱜᱤᱛ ᱵᱟᱝᱠᱷᱟᱡ ᱱᱚᱡᱨᱩᱞ ᱜᱤᱛᱤ ᱥᱮᱨᱮᱧ ᱟᱸᱡᱚᱢ ᱟᱞᱮ ᱢᱮ᱾ ᱯᱚᱨᱚᱫᱮᱥᱤ ᱢᱮ᱾ ᱡᱟᱣᱨᱮ ᱯᱷᱤᱨᱮ ᱵᱚᱞᱤᱭᱳ ᱟᱢᱟᱨ ᱯᱚᱨᱚᱫᱮᱥᱤ ᱨᱮ, ᱯᱚᱨᱚᱫᱮᱥᱤ ᱢᱮᱜᱷ ᱡᱟᱣᱨᱮ ᱯᱷᱤᱨᱮ᱾ ᱟᱹᱰᱤ ᱱᱟᱯᱟᱭᱮᱢ ᱥᱮᱨᱮᱧ ᱠᱮᱫᱟ᱾ ᱱᱚᱣᱟ ᱫᱚ ᱱᱚᱡᱨᱩᱞ ᱜᱤᱛᱤ᱾ ᱱᱚᱡᱨᱩᱞ ᱜᱤᱛᱤ ᱠᱟᱱᱟ᱾ ᱚᱲᱟᱜ ᱨᱮ ᱚᱱᱠᱟᱱ ᱡᱟᱦᱟᱸᱭ ᱠᱚ ᱢᱮᱱᱟᱜ ᱠᱚᱣᱟ ᱥᱮᱨᱮᱧ ᱨᱮᱱ? ᱟᱞᱮ ᱚᱲᱟᱜ ᱨᱮᱫᱚ ᱡᱟᱦᱟᱸᱭ ᱵᱟᱠᱚ ᱥᱮᱨᱮᱧ ᱵᱟᱲᱟᱭᱟ ᱱᱚᱝᱠᱟ᱾ ᱟᱪᱪᱷᱟ᱾ ᱤᱧ ᱠᱟᱠᱟ ᱜᱮ ᱢᱤᱫ ᱦᱚᱲ ᱛᱟᱦᱮᱸ ᱞᱮᱱᱟᱭ, ᱩᱱᱤ ᱜᱮ ᱥᱮᱨᱮᱧ ᱵᱟᱲᱟᱭ ᱛᱟᱦᱮᱸᱫ᱾ ᱟᱫᱚ ᱚᱞ ᱵᱟᱲᱟᱭ ᱥᱮᱨᱮᱧ ᱠᱚ, ᱩᱱᱤ ᱥᱟᱞᱟᱜ ᱜᱤᱧ ᱥᱮᱨᱮᱧ ᱵᱟᱲᱟᱭᱟ᱾ ᱚᱲᱟᱜ ᱠᱷᱚᱱ ᱫᱚ ᱪᱮᱫ ᱞᱮᱠᱟ ᱠᱚ ᱞᱟᱹᱭ ᱵᱟᱲᱟᱭᱟ ᱟᱢᱟᱜ ᱥᱮᱨᱮᱧ ᱤᱫᱤ ᱠᱟᱛᱮ? ᱦᱮᱸ, ᱥᱟᱯᱳᱨᱴ ᱫᱚ ᱦᱮᱱᱟᱜ ᱚᱲᱟᱜ ᱠᱷᱚᱱᱟᱜ ᱜᱮ, ᱡᱮ ᱥᱮᱨᱮᱧ ᱠᱷᱟᱹᱛᱤᱨ ᱩᱛᱥᱟᱦᱚ ᱠᱚ ᱮᱢᱟᱹᱧ ᱜᱮᱭᱟ᱾ ᱮᱢᱟᱢ ᱜᱮᱭᱟ ᱠᱚ᱾ ᱱᱤᱛᱚᱜ ᱫᱷᱟᱹᱵᱤᱡ ᱛᱮ ᱥᱟᱱᱛᱟᱲ ᱠᱩᱲᱤ ᱜᱤᱫᱽᱨᱟᱹ ᱦᱩᱭ ᱠᱟᱛᱮ ᱵᱟᱝᱞᱟ ᱥᱮᱨᱮᱧ ᱠᱚᱢ ᱥᱮᱨᱮᱧ ᱠᱟᱱᱟ, ᱦᱮᱸ᱾ ᱚᱱᱠᱟ ᱠᱳᱱᱳ ᱡᱟᱸᱜᱮ ᱫᱟᱨᱟᱢ, ᱚᱱᱠᱟᱱ ᱠᱳᱱᱳ ᱚᱥᱩᱵᱤᱫᱷᱟ ᱠᱚᱢ ᱧᱟᱢ ᱵᱟᱲᱟ ᱟᱠᱟᱫᱟ? ᱦᱮᱸ, ᱚᱥᱩᱵᱤᱫᱷᱟ ᱫᱚ ᱦᱚᱭᱛᱚ ᱦᱚᱲ ᱠᱚ ᱞᱟᱹᱭᱟ, ᱟᱸᱡᱚᱢ ᱵᱟᱲᱟ ᱟᱠᱟᱱ ᱜᱮᱭᱟ, ᱡᱮ ᱥᱟᱱᱛᱟᱲ ᱠᱩᱲᱤ ᱜᱤᱫᱽᱨᱟᱹ ᱦᱩᱭ ᱠᱟᱛᱮ ᱫᱤᱠᱩ ᱥᱮᱨᱮᱧᱟᱭ᱾ ᱱᱚᱣᱟ ᱫᱚ ᱟᱞᱮ ᱟᱹᱛᱩ ᱢᱚᱫᱽᱫᱷᱮ ᱨᱮ ᱥᱩᱫᱷᱩ ᱤᱧ ᱜᱮ ᱮᱠᱞᱟ ᱠᱩᱲᱤ ᱜᱤᱫᱽᱨᱟᱹ ᱡᱮ ᱢᱟᱱᱮ ᱡᱷᱚᱛᱚ ᱛᱮᱜᱤᱧ ᱥᱮᱨᱮᱧ ᱵᱟᱲᱟᱭ ᱜᱮᱭᱟ᱾ ᱟᱫᱚ ᱚᱱᱠᱟ ᱞᱟᱹᱭ ᱵᱟᱲᱟᱭ ᱜᱮᱭᱟ ᱠᱚ ᱡᱮ ᱥᱟᱱᱛᱟᱲ ᱥᱮᱨᱮᱧ ᱵᱟᱝ ᱥᱮᱨᱮᱧ ᱠᱟᱛᱮ ᱫᱤᱠᱩ ᱥᱮᱨᱮᱧᱮ ᱥᱮᱨᱮᱧ ᱮᱫᱟ᱾ ᱵᱮᱥᱤᱨ ᱵᱷᱟᱜᱽ ᱫᱤᱠᱩ ᱪᱮᱛᱟᱱ ᱨᱮᱜᱤᱧ ᱥᱮᱨᱮᱧ ᱮᱫᱟ, ᱠᱤᱱᱛᱩ ᱥᱟᱱᱛᱟᱲ ᱥᱮᱨᱮᱧ ᱫᱚ ᱵᱟᱹᱧ ᱵᱟᱲᱟᱭᱟ ᱢᱮᱱᱛᱮ ᱱᱚᱝᱠᱟᱱᱟᱜ ᱠᱟᱛᱷᱟ ᱫᱚ ᱵᱟᱝᱟ᱾ ᱥᱟᱱᱛᱟᱲ ᱥᱮᱨᱮᱧ ᱦᱚᱸᱧ ᱥᱮᱨᱮᱧ ᱵᱟᱲᱟᱭᱮᱫᱟ᱾ ᱛᱟᱨᱯᱚᱨᱮ ᱡᱚᱠᱷᱚᱱ ᱤᱧᱟᱹᱜ ᱴᱤᱵᱷᱤ ᱥᱳ ᱦᱩᱭᱱᱟ, ᱛᱚᱠᱷᱚᱱ ᱫᱚ ᱟᱫᱚ ᱱᱚᱝᱠᱟᱱ ᱯᱨᱚᱥᱱᱚ ᱫᱚ ᱟᱫᱚ ᱵᱟᱝ ᱨᱟᱠᱟᱵ᱾ ᱦᱮᱸ, ᱵᱟᱝ ᱨᱟᱠᱟᱵ ᱟᱠᱟᱱᱟ᱾ ᱤᱧᱤᱧ ᱪᱤᱱᱛᱟᱹᱭᱮᱫ ᱛᱟᱦᱮᱸᱫ ᱡᱮ ᱤᱧ ᱜᱤᱧ ᱥᱮᱨᱮᱧ ᱮᱫᱟ ᱱᱩᱱ ᱢᱟᱨᱟᱝ ᱟᱛᱳ ᱨᱮ, ᱟᱨ ᱟᱵᱚᱣᱟᱜ ᱥᱚᱢᱟᱡᱽ ᱢᱟᱱᱮ ᱥᱮᱨᱮᱧ ᱤᱫᱤ ᱠᱟᱛᱮᱫ ᱢᱟ ᱚᱱᱠᱟ ᱩᱛᱥᱟᱦᱚ ᱢᱟ ᱵᱟᱠᱚ ᱮᱢᱟ ᱠᱚᱣᱟ᱾ ᱟᱨ ᱥᱮᱨᱮᱧ ᱦᱚᱸ ᱥᱟᱱᱛᱟᱲ ᱥᱮᱨᱮᱧ ᱮᱢ ᱪᱮᱫᱚᱜᱼᱟ, ᱟᱫᱚ ᱚᱠᱟᱨᱮᱢ ᱪᱮᱫᱚᱜᱼᱟ? ᱚᱠᱚᱭ ᱪᱮᱫ ᱢᱮᱭᱟ? ᱟᱵᱚᱨᱮᱱ ᱢᱟ ᱚᱱᱠᱟ ᱢᱟᱥᱴᱟᱨ ᱥᱮ ᱰᱤᱯᱞᱳᱢᱟ ᱠᱳᱨᱥ ᱦᱚᱸ ᱵᱟᱹᱱᱩᱜ ᱛᱟᱵᱚᱱᱟ᱾ ᱚᱱᱟ ᱠᱷᱟᱹᱛᱤᱨ ᱟᱹᱰᱤ ᱜᱟᱱ ᱮᱴᱠᱮᱴᱚᱬᱮ᱾ ᱛᱟᱯᱚᱨᱮ ᱡᱟᱭᱦᱳᱠ, ᱤᱧ ᱠᱟᱠᱟ ᱥᱮᱨᱮᱧ ᱵᱟᱲᱟᱭ ᱛᱟᱦᱮᱸᱫ, ᱤᱱᱟᱹ ᱠᱷᱟᱹᱛᱤᱨ ᱤᱧ ᱪᱮᱫ ᱟᱠᱟᱫᱟ ᱥᱮᱨᱮᱧ ᱠᱚᱫᱚ, ᱥᱟᱱᱛᱟᱲ ᱥᱮᱨᱮᱧ ᱠᱚᱫᱚ᱾ ᱚᱱᱟᱜᱮ ᱯᱨᱚᱵᱞᱮᱢ ᱫᱚ᱾ ᱮᱴᱟᱜ ᱵᱷᱟᱥᱟ ᱨᱮᱱᱟᱜ ᱥᱮᱨᱮᱧ ᱦᱚᱸ ᱥᱮᱬᱟ ᱨᱮᱱᱟᱜ ᱢᱤᱫᱴᱟᱝ ᱞᱟᱹᱠᱛᱤ ᱫᱚ ᱢᱮᱱᱟᱜ ᱜᱮᱭᱟ᱾ ᱟᱪᱪᱷᱟ, ᱟᱢ ᱛᱚ ᱯᱟᱲᱦᱟᱜ ᱠᱟᱱ ᱜᱮᱭᱟᱢ ᱱᱤᱛᱚᱜ ᱦᱚᱸ᱾ ᱦᱮᱸ᱾ ᱯᱟᱲᱦᱟᱣ ᱥᱟᱶᱛᱮ ᱟᱢᱟᱜ ᱱᱚᱣᱟ ᱥᱮᱨᱮᱧ, ᱱᱚᱣᱟ ᱠᱳᱱᱳ ᱚᱥᱩᱵᱤᱫᱷᱟ ᱦᱩᱭᱩᱜ ᱠᱟᱱ ᱛᱟᱢᱟ? ᱥᱴᱮᱡᱽ ᱯᱨᱳᱜᱨᱟᱢ ᱠᱚᱨᱮ ᱫᱚ ᱚᱱᱮ ᱴᱤᱭᱩᱥᱚᱱ ᱛᱟᱦᱮᱱ ᱛᱤᱧᱟᱹ, ᱩᱱ ᱦᱤᱞᱳᱜ ᱜᱮ ᱠᱟᱹᱡ ᱯᱨᱚᱵᱞᱮᱢ ᱦᱩᱭ ᱜᱚᱫᱚᱜᱼᱟ᱾ ᱛᱚᱵᱮ ᱟᱹᱞᱤᱧ ᱨᱮᱱ ᱥᱮᱨ ᱫᱚᱠᱚ ᱵᱟᱲᱟᱭ ᱜᱮᱭᱟ ᱡᱮ ᱩᱱᱤ ᱠᱷᱟᱹᱛᱤᱨ ᱮᱠᱥᱴᱨᱟ ᱠᱞᱟᱥ ᱠᱤᱝᱵᱟ ᱱᱳᱴ ᱠᱚᱫᱚ ᱜᱚᱢᱠᱮ ᱫᱚᱦᱚᱭᱟ ᱤᱧ ᱠᱷᱟᱹᱛᱤᱨ᱾ ᱚᱱᱟ ᱠᱚᱫᱚ ᱚᱥᱩᱵᱤᱫᱷᱟ ᱫᱚ ᱚᱱᱠᱟ ᱫᱚ ᱟᱫᱚ ᱵᱟᱝ ᱦᱩᱭᱩᱜ ᱛᱤᱧᱟᱹ᱾ ᱥᱮᱨᱮᱧ ᱥᱟᱶᱛᱮ ᱯᱟᱲᱦᱟᱣ ᱫᱚ ᱵᱮᱞᱮᱱᱥ ᱠᱟᱛᱮ ᱜᱮᱢ ᱫᱚᱦᱚ ᱟᱠᱟᱫᱟ᱾ ᱟᱢ ᱱᱚᱣᱟ ᱥᱮᱨᱮᱧ ᱤᱫᱤ ᱠᱟᱛᱮ ᱟᱜᱟᱢ ᱨᱮᱱᱟᱜ ᱠᱩᱠᱢᱩ ᱫᱚ ᱪᱮᱫ ᱞᱮᱠᱟ ᱛᱟᱢ? ᱱᱚᱣᱟ ᱥᱮᱨᱮᱧ ᱜᱮ ᱟᱢ ᱯᱮᱥᱟ ᱦᱤᱥᱟᱹᱵ ᱛᱮᱢ ᱫᱚᱦᱚᱭᱟ ᱥᱮ ᱪᱮᱫ ᱞᱮᱠᱟ? ᱪᱤᱱᱛᱟᱹ ᱵᱷᱟᱵᱽᱱᱟ ᱫᱚ ᱦᱮᱱᱟᱜᱼᱟ, ᱥᱮᱨᱮᱧ ᱤᱫᱤ ᱠᱟᱛᱮ ᱦᱚᱸ᱾ ᱥᱮᱬᱟ ᱫᱚ ᱥᱮᱨᱮᱧ ᱦᱚᱸ ᱱᱮᱛᱟᱨ ᱚᱱᱟ ᱦᱚᱸ ᱯᱨᱚᱯᱷᱮᱥᱚᱱᱟᱞ ᱡᱩᱜᱽ ᱨᱮ ᱥᱮᱴᱮᱨ ᱟᱠᱟᱱᱟ᱾ ᱚᱱᱟ ᱤᱫᱤ ᱠᱟᱛᱮ ᱪᱤᱱᱛᱟᱹ ᱵᱷᱟᱵᱽᱱᱟ ᱫᱚ ᱦᱮᱱᱟᱜᱼᱟ᱾ ᱡᱩᱫᱤ ᱚᱱᱠᱟ ᱯᱞᱟᱴᱯᱷᱚᱨᱢ ᱟᱨᱦᱚᱸ ᱪᱮᱛᱟᱱ ᱥᱮᱫ ᱪᱟᱞᱟᱜ ᱨᱮᱱᱟᱜ ᱥᱩᱡᱳᱜᱽ ᱧᱟᱢᱚᱜᱼᱟ, ᱞᱟᱦᱟ ᱥᱮᱫ ᱥᱟᱱᱟᱢ ᱦᱚᱲ ᱠᱚᱣᱟᱜ ᱜᱚᱲᱚ ᱥᱚᱯᱚᱦᱚᱫ ᱛᱮ, ᱛᱚᱵᱮ ᱠᱷᱟᱱ ᱪᱤᱱᱛᱟᱹ ᱵᱷᱟᱵᱽᱱᱟᱭᱟᱹᱧ ᱚᱱᱟ ᱤᱫᱤ ᱠᱟᱛᱮ᱾ ᱱᱤᱛᱚᱜ ᱫᱚ ᱯᱟᱲᱦᱟᱜ ᱠᱟᱹᱱᱟᱹᱧ ᱡᱮᱦᱮᱛᱩ, ᱯᱟᱥᱟᱯᱟᱥᱤ ᱥᱮᱨᱮᱧ ᱢᱟ ᱦᱚᱵᱤ ᱢᱟ ᱦᱮᱱᱟᱜ ᱜᱮᱭᱟ, ᱟᱫᱚ ᱱᱤᱛᱚᱜ ᱫᱚ ᱯᱟᱲᱦᱟᱣ ᱪᱮᱛᱟᱱ ᱨᱮ ᱵᱮᱥᱤ ᱰᱤᱯᱮᱱᱰ ᱦᱩᱭᱩᱜ ᱠᱟᱱᱟ ᱟᱨ ᱪᱮᱫ᱾ ᱟᱪᱪᱷᱟ, ᱯᱟᱲᱦᱟᱣ ᱵᱷᱟᱜᱮ ᱞᱮᱠᱟ ᱠᱚᱢᱯᱞᱤᱴ ᱠᱟᱛᱮ ᱟᱫᱚ ᱥᱮᱨᱮᱧ ᱥᱮᱫ ᱜᱮ ᱞᱟᱦᱟ ᱨᱮᱱᱟᱜ ᱥᱟᱱᱟ ᱫᱚ ᱢᱮᱱᱟᱜ ᱛᱟᱢ ᱜᱮᱭᱟ᱾ ᱦᱮᱸ, ᱦᱮᱸ, ᱦᱮᱸ᱾ ᱟᱵᱚ ᱦᱚᱲ ᱢᱚᱦᱚᱞ ᱨᱮᱱᱟᱜ ᱥᱟᱱᱛᱟᱲ ᱥᱮᱨᱮᱧ ᱠᱚ, ᱚᱱᱟ ᱛᱚ ᱢᱟ ᱵᱟᱰᱟᱭ ᱜᱮᱭᱟᱢ ᱞᱟᱹᱭ ᱮᱫᱟ᱾ ᱦᱮᱸ᱾ ᱟᱢ ᱴᱷᱮᱱ ᱠᱷᱚᱱᱟᱜ ᱢᱤᱫᱴᱟᱝ ᱥᱟᱱᱛᱟᱲ ᱥᱮᱨᱮᱧ ᱟᱸᱡᱚᱢ ᱟᱞᱮ ᱢᱮ᱾ ᱛᱟᱦᱟᱸ ᱨᱮ ᱛᱟ ᱱᱟᱱᱟ ᱛᱟᱨᱟᱱᱟ, ᱛᱟᱦᱟᱸ ᱨᱮ ᱛᱟ ᱱᱟ᱾ ᱛᱟᱦᱟᱸ ᱨᱮ ᱛᱟ ᱱᱟᱱᱟ ᱛᱟᱨᱟᱱᱟ, ᱛᱟᱦᱟᱸ ᱨᱮ ᱛᱟ ᱱᱟ᱾ ᱡᱚᱲ ᱢᱩᱨᱟᱹᱞᱤ ᱡᱚᱲ ᱵᱩᱴᱟᱹ ᱨᱮ, ᱧᱚᱦᱚᱲ ᱧᱚᱦᱚᱲ ᱜᱤᱛᱤᱲᱚᱜ ᱯᱟᱹᱨᱥᱤ ᱯᱚᱦᱟ ᱡᱮᱜᱮᱫ ᱯᱚᱨᱚᱭᱚᱜ ᱥᱚᱸᱫᱷᱟᱲ ᱥᱚᱢᱚᱦ ᱠᱟᱸᱫᱚᱲᱚ᱾ ᱯᱟᱹᱨᱥᱤ ᱯᱚᱦᱟ ᱡᱮᱜᱮᱫ ᱯᱚᱨᱚᱭᱚᱜ ᱥᱚᱸᱫᱷᱟᱲ ᱥᱚᱢᱚᱦ ᱠᱟᱸᱫᱚᱲᱚ᱾ ᱛᱟᱦᱟᱸ ᱨᱮ ᱛᱟ ᱱᱟᱱᱟ ᱛᱟᱨᱟᱱᱟ, ᱛᱟᱦᱟᱸ ᱨᱮ ᱛᱟ ᱱᱟ᱾ ᱱᱟᱯᱟᱭ᱾ ᱥᱟᱱᱛᱟᱲ ᱥᱮᱨᱮᱧ ᱦᱚᱸ ᱟᱹᱰᱤ ᱱᱟᱯᱟᱭ ᱴᱷᱤᱠᱮᱢ ᱥᱮᱨᱮᱧ ᱠᱮᱜᱼᱟ᱾ ᱥᱟᱱᱛᱟᱲ ᱥᱮᱨᱮᱧ ᱥᱮᱫ ᱵᱮᱥᱤᱢ ᱠᱩᱥᱤᱭᱟᱜᱼᱟ ᱥᱮ ᱱᱚᱣᱟ ᱨᱚᱵᱤᱱᱫᱨᱚ ᱥᱚᱝᱜᱤᱛ, ᱱᱚᱡᱨᱩᱞ ᱜᱤᱛᱤ, ᱱᱚᱣᱟ ᱠᱚ? ᱥᱮ ᱵᱟᱱᱟᱨ ᱜᱮ ᱟᱢ ᱴᱷᱮᱱ ᱫᱚ ᱥᱚᱢᱟᱱ? ᱦᱮᱸ, ᱵᱟᱱᱟᱨ ᱜᱮ ᱤᱧ ᱴᱷᱮᱱ ᱫᱚ ᱥᱚᱢᱟᱱ᱾ ᱥᱮᱨᱮᱧ ᱤᱫᱤ ᱠᱟᱛᱮ ᱟᱢᱟᱜ ᱟᱜᱟᱢ ᱠᱟᱹᱢᱤ ᱦᱚᱨᱟ ᱫᱚ ᱪᱮᱫ ᱞᱮᱠᱟ? ᱦᱮᱸ, ᱪᱤᱱᱛᱟᱹ ᱵᱷᱟᱵᱽᱱᱟ ᱫᱚ ᱦᱮᱱᱟᱜᱼᱟ ᱡᱮ ᱟᱨᱦᱚᱸ ᱧᱩᱛᱩᱢᱤᱧ ᱠᱟᱢᱟᱣ ᱢᱟ, ᱟᱨᱦᱚᱸ ᱦᱚᱲ ᱠᱚ ᱪᱤᱱᱦᱟᱹᱧ ᱢᱟ, ᱟᱨᱦᱚᱸ ᱱᱤᱡᱮᱜᱤᱧ ᱛᱮᱭᱟᱨᱮ ᱢᱟ, ᱟᱨᱦᱚᱸ ᱵᱷᱟᱹᱜᱤ ᱵᱷᱟᱹᱜᱤ ᱥᱮᱨᱮᱧ, ᱟᱨᱦᱚᱸ ᱪᱚᱨᱚᱠ ᱧᱚᱜ ᱤᱧ ᱥᱮᱨᱮᱧ ᱫᱟᱲᱮᱭᱟᱜ ᱢᱟ ᱡᱷᱚᱛᱚ ᱦᱚᱲ ᱥᱟᱢᱟᱝ ᱨᱮ᱾ ᱟᱨ ᱛᱟᱪᱷᱟᱲᱟ ᱜᱤᱫᱽᱨᱟᱹ ᱥᱮᱨᱮᱧ ᱪᱮᱫ ᱨᱮᱱᱟᱜ ᱦᱚᱸ ᱢᱤᱫᱴᱤᱡ ᱨᱤᱠᱟᱹ, ᱢᱟᱱᱮ ᱤᱪᱪᱷᱟᱹ ᱦᱮᱱᱟᱜ ᱛᱤᱧᱟ᱾ ᱛᱟᱪᱷᱟᱲᱟ ᱟᱵᱚ ᱥᱟᱶᱛᱟ ᱨᱮᱱ ᱜᱤᱫᱽᱨᱟᱹ ᱠᱚ ᱡᱟᱛᱮ ᱥᱮᱨᱮᱧ ᱤᱫᱤ ᱠᱟᱛᱮᱫ ᱠᱚ ᱵᱟᱲᱟᱭ ᱢᱟ, ᱩᱱᱠᱩ ᱪᱮᱫ ᱨᱮᱱᱟᱜ ᱤᱪᱪᱷᱟᱹ ᱦᱚᱸ ᱤᱧᱟᱹᱜ ᱦᱮᱱᱟᱜᱼᱟ᱾ ᱟᱹᱰᱤ ᱱᱟᱯᱟᱭ ᱠᱩᱠᱢᱩ ᱛᱟᱢ, ᱥᱟᱹᱨᱤᱜ ᱛᱟᱢ ᱢᱟ, ᱡᱚᱣᱟᱜ ᱛᱟᱢ ᱢᱟ, ᱱᱚᱣᱟ ᱜᱮ ᱟᱥᱤᱥ ᱛᱟᱦᱮᱸᱭᱮᱱᱟ᱾ ᱢᱟ ᱮᱱᱠᱷᱟᱱ ᱟᱞᱮ ᱯᱟᱦᱴᱟ ᱠᱷᱚᱱ ᱱᱚᱰᱮ ᱜᱮ ᱢᱩᱪᱟᱹᱫ ᱮᱫᱟᱞᱮ᱾ ᱢᱟ ᱡᱚᱦᱟᱨ᱾ ᱦᱮᱸ, ᱡᱚᱦᱟᱨ᱾ ᱛᱮᱦᱮᱧ ᱨᱤᱱᱤᱡ ᱯᱮᱲᱟ ᱦᱤᱸᱥ ᱨᱮ ᱡᱚᱵᱟ ᱦᱮᱢᱵᱽᱨᱚᱢ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱟᱞᱞᱟᱫᱤ ᱢᱩᱨᱢᱩ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶᱛᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾